ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱡᱚᱛᱚ ᱜᱮ ᱱᱟᱯᱟᱭ ᱜᱮ ᱢᱮᱱᱟᱜ ᱯᱮᱭᱟ? ᱤᱧ ᱦᱚᱸ ᱱᱟᱯᱟᱭ ᱜᱮ ᱢᱤᱱᱟᱹᱧᱟ᱾ ᱤᱧᱟᱹᱜ ᱭᱩᱴᱩᱵᱽ ᱪᱮᱱᱮᱞ ᱫᱤᱯᱟᱞᱤ ᱥᱚᱨᱮᱱ ᱚᱯᱷᱤᱥᱤᱭᱟᱞ ᱨᱮ ᱟᱯᱮ ᱠᱚ ᱥᱟᱹᱜᱩᱱ ᱫᱟᱨᱟᱢ᱾ ᱱᱚᱜᱼᱚᱭ ᱢᱚᱦᱟᱞᱚᱭᱟ ᱠᱟᱨᱚᱱ ᱛᱮ 4 ᱵᱟᱡᱟ ᱠᱷᱚᱡ ᱫᱟᱬᱟᱱ ᱞᱮ ᱚᱰᱚᱠ ᱠᱟᱱᱟ᱾ ᱛᱚ ᱪᱮᱫ ᱠᱚ ᱢᱮᱱ ᱜᱮᱭᱟ, ᱱᱤᱛᱚᱝ 5ᱴᱟ ᱜᱟᱱ ᱵᱟᱡᱟᱜ ᱠᱟᱱᱟ ᱱᱤᱛᱚᱝ᱾ ᱟᱨ 3:30 ᱵᱟᱡᱟ ᱜᱟᱱ ᱨᱮ ᱵᱮᱨᱮᱫ ᱠᱟᱛᱮ ᱰᱟᱹᱵᱽᱨᱟᱹ ᱥᱟᱯᱷᱟ ᱵᱟᱲᱟ ᱠᱟᱛᱮ ᱱᱚᱜᱼᱚᱭ ᱫᱟᱬᱟᱱ ᱚᱰᱚᱠ ᱠᱟᱱᱟ᱾ ᱰᱷᱮᱨ ᱦᱚᱲ ᱟᱸᱫᱷᱟᱨ ᱠᱟᱨᱚᱱ ᱛᱮ ᱤᱧ ᱵᱷᱤᱰᱤᱭᱳ ᱵᱟᱹᱧ ᱫᱟᱲᱮᱭᱟᱫᱟ, ᱱᱤᱛᱚᱝ ᱤᱧ ᱵᱷᱤᱰᱤᱭᱳᱭᱮᱫᱟ᱾ ᱛᱚ ᱦᱚᱲ ᱠᱚᱜᱮ ᱢᱟ ᱧᱮᱞ ᱠᱚ ᱛᱟᱵᱚᱱ ᱯᱮ᱾ ᱟᱨ ᱤᱱᱠᱟᱹ ᱠᱚᱢᱮᱱᱴ ᱯᱮ ᱢᱤᱛᱟᱹᱧᱟ, ᱟᱯᱮ ᱚᱱᱛᱮ ᱢᱚᱦᱟᱞᱚᱭᱟ ᱨᱮ ᱱᱚᱝᱠᱟ ᱫᱟᱬᱟᱱ ᱜᱮᱭᱟ ᱠᱚ ᱥᱮ ᱵᱟᱝ? ᱯᱩᱡᱟ ᱨᱮ ᱟᱨᱚ 7 ᱫᱤᱱ ᱦᱮᱱᱟᱜᱼᱟ, 7 ᱫᱤᱱ ᱞᱟᱦᱟᱨᱮ ᱱᱚᱣᱟ ᱢᱚᱦᱟᱞᱚᱭᱟ ᱴᱟᱜ ᱦᱩᱭᱩᱜ ᱜᱮᱭᱟ᱾ ᱛᱚ ᱚᱱᱟᱛᱮ ᱦᱚᱲ ᱠᱚ, ᱰᱷᱮᱨ ᱦᱚᱲ ᱫᱟᱬᱟᱱ ᱞᱟᱹᱜᱤᱫ ᱠᱚ ᱚᱰᱚᱠ ᱠᱟᱱᱟ᱾ ᱟᱯᱮ ᱜᱮ ᱱᱟᱜ ᱵᱷᱤᱰᱤᱭᱳ ᱠᱟᱛᱮᱧ ᱩᱫᱩᱜ ᱟᱯᱮᱭᱟ, ᱢᱟ ᱧᱮᱞ ᱠᱚᱯᱮ ᱞᱟᱦᱟ ᱥᱮᱫ ᱪᱮᱫ ᱞᱮᱠᱟ ᱦᱚᱲ ᱠᱚ ᱦᱮᱱᱟᱜ ᱠᱚᱣᱟ᱾ ᱤᱧ ᱱᱚᱣᱟ ᱟᱸᱫᱷᱟᱨ ᱨᱮ ᱵᱷᱤᱰᱤᱭᱳ ᱵᱟᱹᱧ ᱫᱟᱲᱮᱭᱟᱫᱟ, ᱱᱤᱛᱚᱝ ᱤᱧ ᱵᱷᱤᱰᱤᱭᱳᱭᱮᱫᱟ᱾ ᱦᱚᱲ ᱠᱚ ᱱᱤᱛᱚᱝ ᱵᱟᱹᱱᱩᱜ ᱠᱚᱣᱟ ᱵᱟᱹᱨᱩ᱾ ᱱᱤᱛᱚᱝ ᱫᱚ 4ᱴᱟ ᱜᱟᱱ ᱵᱟᱡᱟᱜ ᱠᱟᱱᱟ᱾ ᱱᱚᱜᱼᱚᱭ ᱟᱞᱮ ᱫᱟᱬᱟᱱ ᱞᱟᱹᱜᱤᱫ ᱞᱮ ᱚᱰᱚᱠ ᱠᱟᱱᱟ᱾ ᱱᱚᱜᱼᱚᱭ ᱞᱟᱦᱟ ᱞᱟᱦᱟᱛᱮ ᱥᱮᱱᱚᱜ ᱠᱟᱱᱟ ᱠᱤᱱ ᱤᱧᱟᱹᱜ ᱨᱮᱱ ᱦᱟᱱᱦᱟᱨᱤᱧ ᱟᱨ ᱟᱞᱮ ᱵᱮᱴᱟ᱾ ᱟᱨ ᱰᱷᱮᱨ ᱦᱚᱲ ᱦᱮᱱᱟᱜ ᱠᱚᱣᱟ, ᱠᱤᱱᱛᱩ ᱦᱚᱲ ᱠᱚ ᱡᱮ 2 ᱜᱟᱱ ᱵᱟᱡᱟᱨ ᱜᱮ ᱚᱰᱚᱠ ᱠᱟᱛᱮ ᱫᱟᱬᱟ ᱵᱟᱲᱟᱭ ᱫᱟᱠᱚ, ᱴᱚᱨᱪ ᱠᱚ ᱟᱛᱮ, ᱢᱳᱵᱟᱭᱤᱞ ᱴᱚᱨᱪ ᱠᱚ ᱟᱛᱮ, ᱵᱟ ᱱᱚᱝᱠᱟᱱ ᱴᱚᱨᱪ ᱠᱚ ᱟᱛᱮ ᱤᱱᱟᱹᱜ ᱧᱤᱫᱟᱹ ᱠᱷᱚᱱ ᱱᱚᱛᱮ ᱫᱟᱬᱟ ᱵᱟᱲᱟᱭ ᱫᱟᱠᱚ ᱦᱚᱲ ᱠᱚ᱾ ᱟᱞᱮ ᱠᱤᱱᱛᱩ ᱤᱱᱟᱹᱜ ᱧᱤᱫᱟᱹ ᱨᱮ ᱵᱟᱝ ᱦᱮᱡ ᱞᱮᱱᱟᱞᱮ᱾ ᱱᱤᱛᱚᱝ ᱟᱞᱮ 4ᱴᱟ ᱜᱟᱱ ᱵᱟᱡᱟᱨ ᱡᱚᱠᱷᱚᱡ ᱦᱤᱡᱩᱜ ᱦᱩᱭᱩᱜ ᱠᱟᱱᱟ᱾ ᱦᱚᱞᱮ ᱦᱚᱲ ᱰᱷᱮᱨ ᱜᱮ ᱦᱮᱱᱟᱜ ᱠᱚᱣᱟ᱾ ᱟᱨ ᱯᱚᱦᱚᱨᱚᱜ ᱯᱚᱦᱚᱨᱚᱜ ᱛᱮ ᱟᱠᱚ, ᱥᱮᱛᱟᱜᱚᱜ ᱥᱮᱛᱟᱜᱚᱜ ᱛᱮ ᱢᱟᱱᱮ ᱦᱚᱲ ᱠᱚ ᱠᱚᱢᱛᱤᱜ ᱟᱠᱚ᱾ ᱱᱤᱛᱚᱝ ᱧᱤᱫᱟᱹ ᱨᱮᱜᱮ ᱱᱚᱛᱮ ᱢᱩᱨᱩᱠ ᱫᱟᱬᱟᱱ ᱜᱮᱭᱟ ᱠᱚ᱾ ᱟᱞᱮ ᱱᱚᱛᱮ ᱦᱚᱲ ᱜᱮ ᱦᱚᱲ, ᱰᱷᱮᱨ ᱦᱚᱲ ᱢᱟᱱᱮ᱾ ᱛᱚ ᱤᱱᱟᱹᱜ ᱟᱸᱫᱷᱟᱨ ᱠᱟᱨᱚᱱ ᱛᱮ ᱟᱯᱮ ᱜᱮ ᱵᱮᱥᱤ ᱩᱫᱩᱜ ᱵᱟᱹᱧ ᱫᱟᱲᱮᱭᱟᱯᱮ ᱠᱟᱱᱟ᱾ ᱱᱚᱜᱼᱚᱭ ᱛᱤᱱᱟᱹᱜ ᱠᱚᱢ ᱦᱚᱲ ᱜᱮ ᱱᱤᱛᱚᱝ ᱧᱟᱢᱚᱜ ᱠᱟᱱᱟ ᱠᱚ, ᱚᱱᱟ ᱞᱟᱦᱟᱨᱮ ᱥᱟᱸᱜᱮ᱾ ᱢᱟ ᱛᱚᱵᱮ ᱞᱟᱦᱟ ᱥᱮᱫ ᱵᱷᱤᱰᱤᱭᱳ ᱨᱮ ᱧᱮᱞ ᱛᱟᱵᱚᱱ ᱯᱮ, ᱟᱸᱫᱷᱟᱨ ᱟᱸᱫᱷᱟᱨ᱾ ᱛᱮ ᱡᱮ ᱥᱚᱵ ᱵᱟᱨ ᱜᱮ ᱫᱩᱨᱜᱟ ᱢᱟ ᱞᱚᱜᱮ ᱛᱮ ᱡᱤᱱᱟᱜ ᱵᱷᱚᱜᱚᱣᱟᱱ ᱠᱚ ᱛᱟᱦᱮᱱ ᱜᱮᱭᱟ ᱠᱚ, ᱡᱮ ᱫᱩᱨᱜᱟ ᱯᱩᱡᱟᱹ ᱨᱮ ᱥᱚᱵ ᱚᱱᱠᱟ ᱦᱚᱲ ᱠᱮ ᱵᱟᱱᱟᱣ ᱠᱟᱛᱮ ᱵᱷᱟᱣᱱᱟ ᱥᱤᱥᱴᱮᱢ ᱩᱫᱩᱜ ᱜᱮᱭᱟ ᱠᱚ, ᱤᱱᱟᱹᱜ ᱵᱮᱥ ᱵᱩᱡᱩᱜ ᱜᱮᱭᱟ᱾ 3 ᱜᱟᱱ ᱵᱟᱡᱟ ᱠᱷᱚᱡ ᱩᱫᱩᱜ ᱜᱮᱭᱟ ᱠᱚ, ᱢᱟᱱᱮ ᱥᱮᱛᱟᱜ ᱛᱚᱠ, ᱟᱨᱚ ᱤᱱᱟᱹᱜ ᱵᱮᱥ ᱵᱩᱡᱩᱜ ᱜᱮᱭᱟ ᱧᱮᱞ ᱛᱮ᱾ ᱟᱨ ᱱᱤᱭᱟᱹ ᱫᱷᱟᱣ ᱠᱤᱱᱛᱩ ᱚᱱᱠᱟ ᱵᱟᱝ ᱦᱩᱭ ᱞᱮᱱᱟ᱾ ᱟᱯᱮ ᱜᱚᱢ ᱧᱟᱢ ᱫᱟᱯᱮ ᱜᱮ ᱪᱮᱫ ᱠᱟᱨᱚᱱ ᱛᱮ ᱵᱟᱝ ᱦᱩᱭ ᱞᱮᱱᱟ, ᱫᱮᱥ ᱨᱮᱱᱟᱜ ᱥᱤᱪᱩᱭᱮᱥᱚᱱ ᱴᱟᱜ ᱪᱮᱫ ᱞᱮᱠᱟ ᱦᱮᱱᱟᱜᱼᱟ, ᱧᱮᱞ ᱧᱟᱢ ᱫᱟᱯᱮ ᱜᱮ ᱵᱟ ᱜᱚᱢ ᱧᱟᱢ ᱫᱟᱯᱮ ᱜᱮ ᱠᱳᱵᱷᱤᱰ ᱠᱟᱨᱚᱱ ᱛᱮ᱾ ᱟᱨ ᱪᱮᱫ ᱠᱚ ᱢᱮᱱ ᱜᱮᱭᱟ, ᱠᱷᱩᱞᱟᱹᱭᱮᱱᱟ ᱦᱚᱞᱮ ᱢᱟᱱᱮ ᱱᱤᱛᱚᱝ ᱫᱷᱟᱹᱵᱤᱡ ᱤᱱᱟᱹᱜ ᱥᱤᱪᱩᱭᱮᱥᱚᱱ ᱴᱟᱜ ᱵᱮᱥ ᱵᱟᱝ ᱦᱩᱭ ᱠᱟᱱᱟ ᱵᱟᱝ, ᱚᱱᱟ ᱠᱟᱨᱚᱱ ᱛᱮ ᱢᱟᱱᱮ ᱱᱤᱭᱟᱹ ᱫᱷᱟᱣ ᱚᱱᱠᱟ ᱵᱷᱟᱣᱱᱟ ᱥᱤᱥᱴᱮᱢ ᱩᱫᱩᱜ ᱵᱟᱝ ᱦᱩᱭ ᱞᱮᱱᱟ᱾ ᱚᱱᱟ ᱩᱫᱩᱜ ᱡᱚᱠᱷᱚᱱ ᱟᱠᱚ ᱵᱚᱦᱩᱛ ᱵᱮᱥ ᱵᱩᱡᱩᱜ ᱜᱮᱭᱟ, ᱩᱱᱠᱩ ᱠᱮ ᱫᱟᱬᱟᱱ ᱞᱟᱹᱜᱤᱫ ᱤᱫᱤ ᱠᱚᱜᱮᱭᱟ ᱠᱚ ᱜᱚᱴᱮ ᱡᱟᱭᱜᱟ ᱡᱟᱭᱜᱟ, ᱱᱚᱝᱠᱟ ᱫᱩᱨᱜᱟ ᱯᱩᱡᱟᱹ ᱚᱠᱟ ᱠᱚᱨᱮ ᱦᱩᱭᱩᱜ ᱜᱮᱭᱟ ᱚᱱᱟ ᱠᱚ ᱡᱟᱭᱜᱟ ᱫᱟᱬᱟᱱ ᱞᱟᱹᱜᱤᱫ ᱤᱫᱤ ᱠᱚᱜᱮᱭᱟ ᱠᱚ᱾ ᱟᱨᱚ ᱰᱷᱮᱨ ᱦᱚᱲ ᱪᱟᱞᱟᱜ ᱜᱮᱭᱟ ᱠᱚ ᱛᱟᱭᱚᱢ ᱛᱟᱭᱚᱢ ᱛᱮ, ᱯᱩᱨᱟᱹ ᱵᱚᱠᱥ ᱠᱚ ᱞᱟᱜᱟᱣ ᱠᱟᱜ ᱜᱮᱭᱟ ᱠᱚ, ᱢᱟᱱᱮ ᱫᱩᱨᱜᱟ ᱯᱩᱡᱟᱹ ᱨᱮᱱᱟᱜ ᱥᱮᱨᱮᱧ ᱞᱟᱜᱟᱣ ᱜᱮᱭᱟ ᱠᱚ᱾ ᱟᱨᱚ ᱤᱱᱟᱹᱜ ᱵᱮᱥ ᱵᱩᱡᱩᱜ ᱜᱮᱭᱟ, ᱯᱷᱩᱨᱛᱤ ᱜᱮ ᱵᱩᱡᱩᱜ ᱜᱮᱭᱟ, ᱪᱮᱫ ᱞᱮᱠᱟ ᱵᱩᱡᱩᱜ ᱜᱮᱭᱟ ᱠᱤ ᱫᱩᱨᱜᱟ ᱯᱩᱡᱟᱹ ᱜᱮ ᱦᱩᱭᱩᱜ ᱠᱟᱱᱟ ᱥᱮ ᱪᱮᱫ, ᱚᱱᱠᱟ ᱵᱩᱡᱩᱜ ᱜᱮᱭᱟ ᱢᱟᱱᱮ᱾ ᱛᱚ ᱱᱤᱭᱟᱹ ᱫᱷᱟᱣ ᱚᱱᱠᱟ ᱵᱟᱝ ᱦᱩᱭ ᱞᱮᱱᱟ, ᱮᱠᱮᱱ ᱠᱷᱟᱹᱞᱤ ᱦᱚᱲ ᱠᱚ ᱫᱟᱬᱟ ᱵᱟᱲᱟ ᱦᱩᱭᱩᱜ ᱠᱟᱱᱟ᱾ ᱟᱨᱚ ᱤᱱᱟᱹᱜ ᱜᱮ ᱱᱚᱣᱟ ᱢᱚᱦᱟᱞᱚᱭᱟ ᱫᱤᱱ ᱴᱟᱜ ᱨᱮ᱾ ᱰᱷᱮᱨ ᱦᱚᱲ ᱠᱚ ᱦᱤᱡᱩᱜ ᱠᱟᱱᱟ ᱠᱚ᱾ ᱱᱤᱛᱚᱝ ᱦᱚᱲ ᱠᱚ ᱠᱷᱟᱹᱞᱤ ᱱᱟᱠᱚ᱾ ᱧᱩᱛ ᱠᱟᱨᱚᱱ ᱛᱮ ᱱᱚᱣᱟ ᱵᱷᱤᱰᱤᱭᱳ ᱵᱟᱝ ᱦᱩᱭ ᱞᱮᱱᱟ, ᱱᱤᱛᱚᱝ ᱵᱷᱤᱰᱤᱭᱳ ᱦᱩᱭᱩᱜ ᱠᱟᱱᱟ᱾ ᱮᱱᱟᱝ ᱵᱮᱥ ᱵᱟᱝ ᱧᱮᱞᱚᱜᱼᱟ ᱢᱮᱱᱛᱮ ᱵᱟᱹᱧ ᱵᱷᱤᱰᱤᱭᱳ ᱞᱮᱫᱟ᱾ ᱱᱚᱜᱼᱚᱭ ᱧᱮᱞ ᱫᱟᱯᱮ ᱥᱮ ᱥᱮᱛᱟᱜ ᱵᱮᱞᱟ ᱨᱟᱠᱟᱵᱚᱜ ᱦᱩᱭ ᱠᱟᱱᱟ᱾ ᱢᱟᱱᱮ ᱵᱮᱞᱟ ᱨᱟᱠᱟᱵᱚᱜ ᱟᱨ ᱵᱮᱞᱟ ᱴᱟᱜ ᱟᱹᱣᱨᱤ ᱨᱟᱠᱟᱵᱚᱜᱼᱟ, ᱵᱚᱨᱚᱝ ᱵᱮᱞᱟ ᱨᱟᱠᱟᱵᱚᱜᱼᱟᱭ ᱱᱟᱦᱟᱜ᱾ ᱵᱮᱞᱟ ᱨᱟᱠᱟᱵᱚᱜ ᱞᱟᱹᱜᱤᱫ ᱟᱨᱚ ᱫᱮᱨᱤ ᱦᱮᱱᱟᱜᱼᱟ᱾ ᱚᱱᱟ ᱠᱟᱱᱟ ᱠᱟᱞᱤ ᱢᱚᱱᱫᱤᱨ᱾ ᱟᱞᱮ ᱱᱚᱰᱮ ᱦᱟᱞᱩᱣᱟᱴᱤ ᱢᱮᱱᱟᱜ ᱠᱟᱹᱴᱤᱡ ᱢᱟᱹᱴᱤᱡ ᱠᱟᱞᱤ ᱢᱚᱱᱫᱤᱨ᱾ আমি আজি মহালয়া ফুৰিব আহিছোঁ। আৰে, হৈ গ'ল। মুখ বন্ধ। এইফালে দিদি আহি নোৱাৰে। ৰাতিপুৱা, ৰাতিপুৱা। খবৰ কেনেকুৱা? হেল্ল'। মহালয়। ভাল ন? ফুৰিব আহিছোঁ। হৈ গৈছে কেৰে। ᱱᱤᱛᱚᱝ ᱥᱮᱛᱟᱜ ᱱᱟ, ᱫᱟᱬᱟᱱ ᱞᱮ ᱪᱟᱞᱟᱜ ᱠᱟᱱᱟ, ᱚᱲᱟᱜ ᱞᱮ ᱪᱟᱞᱟᱜ ᱠᱟᱱᱟ᱾ হাই বল দে ভালকৈ। হাই। ᱫᱩᱨᱜᱤ ᱠᱮ ᱱᱟᱭ ᱫᱮᱠᱷᱟ ᱛᱷᱟ᱾ ᱱᱚᱜᱼᱚᱭ ᱟᱞᱮ ᱱᱚᱰᱮ ᱴᱷᱮᱱ ᱨᱮᱱᱟᱜ, ᱟᱞᱮ ᱱᱚᱰᱮ ᱨᱮᱱᱟᱜ ᱱᱚᱜᱼᱚᱭ ᱦᱚᱱᱩᱢᱟᱱ ᱢᱚᱱᱫᱤᱨ᱾ ᱦᱟᱱᱮ᱾ ᱡᱚᱦᱟᱨ᱾ ᱛᱟᱦᱚᱞᱮ ᱵᱷᱤᱰᱤᱭᱳ ᱧᱮᱞ ᱠᱟᱛᱮ ᱡᱩᱫᱤ ᱵᱮᱥ ᱯᱮ ᱵᱩᱡᱟ ᱠᱷᱟᱡ ᱫᱚ ᱤᱧᱟᱹᱜ ᱪᱮᱱᱮᱞ ᱞᱟᱭᱤᱠ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ, ᱟᱨᱦᱚᱸ ᱜᱟᱛᱮ ᱠᱚᱨᱮ ᱥᱮᱭᱟᱨ ᱟᱯᱮ᱾ ᱛᱚᱵᱮ ᱛᱮᱦᱮᱧ ᱱᱤᱱᱟᱹᱜ ᱨᱮᱜᱮ ᱵᱷᱤᱰᱤᱭᱳ ᱢᱩᱪᱟᱹᱫ ᱫᱟ᱾ ᱡᱚᱛᱚ ᱜᱮ ᱡᱚᱦᱟᱨ ᱜᱮ ᱟᱨ ᱵᱟᱭ ᱵᱟᱭ᱾